ᱜᱚᱫ ᱟᱠᱟᱱᱟ ᱱᱟᱦᱟᱜ ᱛᱟᱵᱚᱱ, ᱦᱮᱸ ᱪᱮ᱾ ᱟᱨ ᱯᱩᱭᱥᱟᱹ ᱠᱚᱫᱚ ᱠᱚᱢ ᱫᱷᱟᱨᱟ ᱜᱮᱭᱟ, ᱤᱱᱠᱟᱹ ᱦᱟᱞᱠᱟ ᱥᱟᱞᱠᱟ ᱢᱮᱱᱟᱜᱼᱟ ᱱᱟᱦᱟᱜ ᱛᱟᱵᱚᱱ᱾ ᱟᱨ ᱫᱮᱞᱟ ᱛᱚᱵᱮ ᱨᱟᱭᱨᱚᱝᱯᱩᱨ ᱨᱮᱜᱮ ᱱᱟᱦᱟᱜ ᱵᱚᱱ ᱧᱟᱯᱟᱢ ᱠᱟᱱᱟ, ᱦᱮᱸ ᱪᱮ᱾ ᱱᱚᱝᱠᱟ ᱜᱟᱹᱭ ᱠᱚᱠᱚ ᱟᱹᱥᱩᱞ ᱟᱠᱟᱫ ᱠᱚᱣᱟ ᱟᱹᱰᱤ ᱡᱳᱨ, ᱵᱟᱵᱟᱨᱮ᱾ ᱞᱟᱭᱤᱴ ᱱᱟᱦᱟᱜ ᱟᱹᱰᱤ ᱱᱟᱣᱟᱱᱤᱡ ᱮ ᱟᱹᱜᱩ ᱠᱮᱫᱟ, ᱪᱟᱸᱜᱟ ᱧᱮᱞᱚᱜ ᱠᱟᱱᱟ, ᱢᱟᱱᱮ ᱯᱷᱮᱥᱴᱟ ᱠᱟᱹᱡ ᱮ ᱤᱭᱟᱹ ᱧᱚᱜᱟ, ᱡᱷᱟᱠᱟᱥ ᱧᱮᱞᱚᱜᱼᱟ᱾ ᱞᱟᱭᱤᱴ ᱠᱚ, ᱚᱱᱟ ᱵᱚᱞ ᱵᱟᱹᱛᱤ ᱠᱚ ᱰᱩᱵ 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 ᱰᱩᱵ, ᱚᱱᱮ ᱚᱱᱠᱟ ᱱᱟᱦᱟᱜ᱾ ᱫᱮᱞᱟ, ᱱᱚᱜᱼᱚ ᱱᱚᱣᱟ ᱠᱚᱧ ᱫᱮᱠᱷᱟᱣ ᱵᱟᱲᱟ ᱧᱚᱜ ᱟᱯᱮ ᱠᱟᱱᱟ, ᱦᱮᱸ ᱪᱮ᱾ ᱱᱩᱭ ᱟᱨ ᱢᱤᱫᱴᱟᱝ ᱦᱮᱡ ᱟᱠᱟᱱᱟ ᱱᱟᱦᱟᱜ ᱱᱟᱣᱟᱱᱤᱡ, ᱱᱩᱭ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱟᱹᱰᱤ ᱠᱷᱟᱥ ᱨᱮᱱᱟᱜ ᱵᱞᱚᱜ ᱵᱷᱤᱰᱤᱭᱳ ᱱᱟᱦᱟᱜ ᱵᱮᱱᱟᱜ ᱠᱟᱱᱟ, ᱦᱮᱸ ᱪᱮ᱾ ᱟᱨ ᱱᱤᱛᱚᱜ ᱫᱚ ᱱᱚᱛᱮᱧ ᱫᱟᱬᱟ ᱵᱟᱲᱟᱧ ᱦᱮᱡ ᱧᱚᱜ ᱟᱠᱟᱱᱟ᱾ ᱟᱫᱚ ᱫᱟᱠᱟ ᱨᱮᱸᱜᱮᱡ ᱠᱟᱱᱟ, ᱚᱱᱛᱮ ᱠᱟᱹᱡ ᱦᱳᱴᱮᱞ ᱥᱮᱫ ᱤᱧ ᱪᱟᱞᱟᱣ ᱧᱚᱜᱚᱜ ᱠᱟᱱᱟ, ᱥᱟᱹᱨᱤ ᱠᱟᱛᱷᱟ᱾ ᱟᱨ ᱵᱞᱚᱜ ᱨᱮᱜᱮ ᱠᱚᱱᱴᱤᱱᱤᱭᱩ ᱛᱟᱦᱮᱱ ᱯᱮ᱾ ᱟᱨ ᱚᱠᱟ ᱥᱮᱫ ᱦᱳᱴᱮᱞ, ᱟᱨ ᱱᱚᱸᱰᱮ ᱠᱷᱚᱱ ᱫᱚ ᱥᱩᱨ ᱜᱮᱭᱟ, ᱟᱞᱮ ᱫᱚ ᱱᱟᱦᱟᱜ ᱴᱟᱝᱜᱚᱨ ᱡᱚᱲᱟ, ᱚᱸᱰᱮ ᱦᱳᱴᱮᱞ ᱠᱟᱜᱼᱟ ᱠᱚ, ᱚᱸᱰᱮ ᱜᱮ ᱱᱟᱦᱟᱜ ᱡᱚᱢ ᱧᱚᱜ ᱯᱟᱲᱟᱜᱼᱟ ᱟᱨ ᱨᱩᱣᱟᱹᱲ ᱯᱟᱲᱟᱜᱼᱟ᱾ ᱟᱨᱦᱚᱸ ᱮᱴᱟᱜ ᱥᱮᱫ ᱵᱞᱚᱜ ᱵᱮᱱᱟᱣ ᱨᱮᱭᱟᱜ ᱵᱚᱱ ᱪᱟᱞᱟᱜᱼᱟ᱾ ᱟᱨ ᱛᱮᱦᱮᱧ ᱫᱚ ᱱᱟᱦᱟᱜ ᱟᱹᱰᱤᱜᱟᱱ ᱢᱟᱱᱮ ᱯᱨᱳᱜᱨᱟᱢ ᱢᱮᱱᱟᱜᱼᱟ ᱛᱟᱵᱚᱱ ᱱᱟᱦᱟᱜ, ᱡᱟᱦᱟᱸ ᱵᱚᱱ ᱰᱤᱥᱟᱭᱤᱰ ᱟᱠᱟᱫᱼᱟ ᱱᱟᱦᱟᱜ᱾ ᱟᱨ ᱵᱞᱚᱜ ᱨᱮᱜᱮ ᱯᱮ ᱛᱟᱦᱮᱱ ᱠᱷᱟᱱ ᱯᱮ ᱴᱷᱤᱠᱟᱹᱭᱟ ᱱᱟᱦᱟᱜ, ᱦᱮᱸ ᱪᱮ᱾ Thank you ᱯᱩᱨᱟᱹ ᱡᱟᱦᱟᱸᱭ ᱠᱚᱯᱮ ᱥᱟᱵᱥᱠᱨᱟᱭᱤᱵ ᱟᱠᱟᱫᱼᱟ ᱱᱟᱦᱟᱜ ᱛᱟᱵᱚᱱ, ᱦᱮᱸ᱾ ᱱᱟᱣᱟ ᱜᱮᱠᱚ ᱵᱮᱱᱟᱣ ᱠᱮᱜᱼᱟ ᱛᱟᱵᱚᱱ, ᱴᱨᱮᱱ ᱞᱟᱛᱟᱨ ᱛᱮ ᱯᱟᱨᱚᱢ ᱯᱟᱲᱟᱜᱼᱟ ᱱᱟᱦᱟᱜ, ᱢᱟᱱᱮ ᱯᱚᱨ ᱞᱟᱛᱟᱨ ᱛᱮ᱾ ᱟᱫᱚ ᱡᱟᱦᱟᱸ ᱪᱮ ᱱᱚᱣᱟ ᱱᱟᱦᱟᱜ ᱟᱹᱣᱨᱤ ᱠᱚ ᱵᱮᱱᱟᱣ ᱦᱩᱭᱟ, ᱱᱚᱝᱠᱟ ᱛᱮᱠᱚ ᱵᱮᱱᱟᱣᱟ ᱱᱟᱦᱟᱜ, ᱟᱹᱰᱤ ᱰᱮᱧᱡᱟᱨ ᱧᱮᱞᱚᱜᱼᱟ᱾ ᱢᱟᱱᱮ ᱟᱹᱰᱤ ᱵᱷᱤᱛᱤᱨ ᱤᱭᱟᱹ ᱧᱤᱫᱟᱹ ᱜᱮ ᱧᱮᱞᱚᱜᱼᱟ, ᱡᱟᱦᱟᱸ ᱪᱮ ᱵᱚᱨᱚ ᱜᱮᱢ ᱵᱩᱡᱷᱟᱹᱣ ᱜᱚᱫᱟ, ᱚᱱᱮ ᱚᱱᱠᱟ ᱵᱩᱡᱷᱟᱹᱜᱼᱟ ᱱᱚᱣᱟ ᱡᱟᱭᱜᱟ᱾ ᱟᱫᱚ ᱟᱞᱮ ᱥᱩᱨ ᱥᱮᱫ ᱨᱮᱜᱮ, ᱟᱫᱚ ᱱᱚᱝᱠᱟᱱ ᱡᱟᱭᱜᱟ ᱱᱟᱜ ᱪᱮ ᱟᱹᱰᱤ ᱵᱚᱨᱚ ᱵᱩᱡᱷᱟᱹᱜᱼᱟ, ᱟᱹᱣᱨᱤ ᱠᱚ ᱵᱮᱱᱟᱣ ᱦᱩᱭᱩᱜᱼᱟ ᱟᱨ ᱞᱩᱴᱯᱟᱴ ᱠᱚ ᱦᱩᱭᱩᱜᱼᱟ᱾ ᱟᱫᱚ ᱢᱟᱲᱟᱝ ᱥᱮᱫ ᱤᱧ ᱧᱮᱞ ᱧᱚᱜ ᱞᱟᱜᱼᱟ ᱪᱮ, ᱚᱸᱰᱮ ᱟᱹᱰᱤ ᱰᱮᱧᱡᱟᱨ ᱤᱧ ᱧᱮᱞ ᱠᱮᱜᱼᱟ᱾ ᱧᱤᱫᱟᱹ ᱵᱮᱲᱟ ᱠᱚᱫᱚ ᱱᱚᱣᱟ ᱠᱚᱨᱮ ᱮᱠᱞᱟ ᱠᱚ ᱟᱞᱚᱯᱮ ᱦᱤᱡᱩᱜᱼᱟ, ᱡᱟᱦᱟᱸ ᱯᱟᱨᱚᱢᱚᱜ ᱠᱷᱟᱱ ᱯᱮ ᱥᱟᱶ ᱠᱚᱛᱮ ᱜᱮ ᱛᱟᱦᱮᱱ ᱯᱮ᱾ ᱟᱹᱰᱤ ᱰᱮᱧᱡᱟᱨ ᱜᱮᱭᱟ, ᱦᱟᱱᱮ ᱦᱟᱱᱛᱮ ᱦᱟᱱᱮ ᱫᱷᱟᱹᱨᱤᱡ ᱵᱩᱡᱷᱟᱹᱣ ᱪᱮ, ᱟᱨ ᱯᱩᱨᱟᱹ ᱮᱥᱮᱫ ᱜᱮ ᱱᱟᱦᱟᱜ ᱠᱚ ᱵᱮᱱᱟᱣ ᱠᱟᱜᱼᱟ᱾ ᱪᱟᱛᱚᱨ ᱯᱟᱨᱥᱚ ᱮᱥᱮᱫ ᱱᱚᱝᱠᱟᱛᱮ ᱱᱟᱦᱟᱜ ᱠᱚ ᱵᱮᱱᱟᱣᱟ, ᱫᱟᱜ ᱵᱟᱭ ᱟᱞᱚ ᱵᱚᱞᱚᱱ ᱞᱟᱹᱜᱤᱫ᱾ ᱟᱨ ᱮᱱᱠᱷᱟᱱ ᱢᱟ ᱯᱩᱨᱟᱹ ᱧᱤᱫᱟᱹ ᱧᱮᱞᱚᱜᱼᱟ ᱟᱨ ᱡᱤᱞᱤᱧ ᱜᱮᱭᱟ ᱪᱮ, ᱵᱚᱨᱚ ᱵᱩᱡᱷᱟᱹᱜᱼᱟ ᱱᱟᱦᱟᱜ᱾ ᱥᱮᱴᱮᱨ ᱦᱩᱭᱱᱟ ᱛᱟᱵᱚᱱ ᱱᱚᱜᱼᱚᱭ ᱱᱚᱣᱟ ᱵᱟᱡᱟᱨ ᱨᱮ᱾ ᱱᱚᱜᱼᱚᱭ ᱱᱚᱝᱠᱟ ᱫᱚᱠᱟᱱ ᱠᱚ ᱢᱮᱱᱟᱜᱼᱟ, ᱚᱱᱛᱮ ᱠᱷᱚᱱ ᱦᱮᱡ ᱯᱟᱲᱟᱣ ᱟᱠᱟᱱᱟ ᱱᱟᱦᱟᱜ᱾ ᱢᱟᱨᱠᱮᱴ ᱠᱚ ᱦᱩᱭ ᱫᱟᱲᱮᱭᱟᱜᱼᱟ ᱢᱟᱲᱟᱝ ᱥᱮᱫ᱾ ᱱᱚᱜᱼᱚᱭ ᱱᱚᱝᱠᱟ ᱞᱟᱹᱴᱩ ᱫᱷᱟᱨᱟ ᱴᱟᱣᱩᱱ ᱢᱮᱱᱟᱜᱼᱟ ᱱᱟᱦᱟᱜ᱾ ᱦᱳᱴᱮᱞ ᱨᱮ ᱱᱟᱥᱛᱟ ᱯᱟᱲᱟᱜᱼᱟ ᱱᱟᱦᱟᱜ᱾ ᱱᱚᱰᱮ ᱫᱚ ᱨᱤᱪᱟᱨᱡᱽ ᱟᱠᱚ᱾ ᱵᱮᱝᱠ ᱵᱚᱱ ᱥᱮᱴᱮᱨ ᱜᱚᱫ ᱟᱠᱟᱱᱟ ᱟᱨ ᱵᱮᱝᱠ ᱯᱟᱥᱵᱩᱠ ᱤᱧ ᱟᱹᱜᱩ ᱛᱚᱨᱟ ᱟᱠᱟᱫᱼᱟ᱾ ᱟᱫᱚᱧ ᱟᱯᱰᱮᱴ ᱦᱚᱪᱚ ᱧᱚᱜᱟ, ᱟᱹᱰᱤ ᱫᱤᱱ ᱠᱷᱚᱱ ᱵᱟᱹᱧ ᱟᱯᱰᱮᱴ ᱦᱚᱪᱚ ᱟᱠᱟᱫᱼᱟ, ᱵᱟᱠᱷᱟᱱ ᱵᱚᱸᱫ ᱮᱢᱟᱱᱚᱜᱼᱟ ᱱᱟᱦᱟᱜ᱾ ᱟᱨ ᱱᱚᱰᱮ ᱱᱟᱦᱟᱜ ᱛᱟᱵᱚᱱ ᱠᱟᱱᱟᱨᱟ ᱵᱮᱝᱠ ᱟᱞᱟᱡᱩᱲᱤ, ᱦᱮᱸ ᱪᱮ᱾ ᱱᱚᱰᱮ ᱜᱮ ᱱᱟᱦᱟᱜ ᱵᱚᱱ ᱟᱯᱰᱮᱴ ᱦᱚᱪᱚᱭᱟ᱾ ᱟᱨ ᱵᱷᱤᱛᱤᱨ ᱨᱮᱢᱟ ᱵᱟᱠᱚ ᱠᱮᱢᱮᱨᱟ ᱦᱚᱪᱚᱣᱟᱜᱼᱟ ᱱᱟᱦᱟᱜ ᱯᱟᱞᱮᱱ, ᱪᱮᱠᱟᱛᱮ ᱪᱮ ᱚᱯᱷᱤᱥ ᱡᱟᱭᱜᱟ ᱠᱟᱱᱟ, ᱵᱟᱠᱷᱟᱱ ᱞᱩᱴᱯᱟᱴ ᱠᱚ ᱦᱩᱭᱩᱜᱼᱟ, ᱪᱮᱫ ᱠᱚ ᱚᱱᱠᱟ ᱵᱚᱨᱚ ᱵᱩᱡᱷᱟᱹᱜᱼᱟ᱾ ᱟᱫᱚ ᱚᱸᱰᱮ ᱫᱚ ᱱᱟᱦᱟᱜ ᱵᱟᱹᱧ ᱠᱮᱢᱮᱨᱟᱭᱟ, ᱦᱮᱸ ᱪᱮ᱾ ᱱᱚᱜᱼᱚ ᱱᱚᱰᱮ ᱱᱟᱦᱟᱜ ᱵᱚᱱ ᱵᱚᱞᱚ ᱞᱮᱱ ᱜᱮ ᱛᱚᱵᱮ, ᱦᱮᱸ ᱪᱮ᱾ ᱟᱨ ᱰᱟᱭᱨᱮᱠᱴ ᱨᱟᱭᱨᱚᱝᱯᱩᱨ ᱨᱮ ᱩᱛᱟᱹᱨ ᱵᱚᱱ ᱧᱟᱯᱟᱢᱟ, ᱦᱮᱸ ᱪᱮ᱾ ᱱᱤᱛᱚᱜ ᱫᱚ ᱱᱟᱦᱟᱜ ᱨᱟᱭᱨᱚᱝᱯᱩᱨ ᱨᱮ ᱨᱮᱥᱴ ᱧᱚᱜ ᱦᱟᱛᱟᱣ ᱧᱚᱜ ᱦᱩᱭᱩᱜ ᱠᱟᱱᱟ ᱛᱟᱵᱚᱱ᱾ ᱨᱟᱭᱨᱚᱝᱯᱩᱨ ᱵᱟᱡᱟᱨ ᱠᱟᱱᱟ ᱱᱚᱝᱠᱟ᱾ ᱟᱨ ᱚᱱᱟ ᱯᱚᱨᱮ ᱰᱟᱭᱨᱮᱠᱴ ᱥᱳᱨᱩᱢ ᱱᱟᱦᱟᱜ ᱵᱚᱱ ᱪᱟᱞᱟᱜᱼᱟ᱾ ᱱᱚᱰᱮ ᱫᱚ ᱞᱚᱡᱽ ᱠᱟᱱᱟ ᱱᱟᱦᱟᱜ ᱛᱟᱵᱚᱱ, ᱡᱚᱴᱟᱣ ᱠᱚᱲᱟ ᱱᱚᱰᱮ ᱠᱟᱹᱢᱤᱭᱟ᱾ ᱟᱫᱚ ᱛᱮᱦᱮᱧ ᱫᱚᱠᱚ ᱵᱚᱱᱫ ᱟᱠᱟᱫᱼᱟ᱾ ᱱᱚᱰᱮ ᱫᱚ ᱱᱟᱦᱟᱜ ᱡᱟᱦᱟᱸ ᱪᱮᱵᱚᱱ ᱢᱮᱱᱟ, ᱱᱚᱰᱮ ᱫᱚᱠᱚ ᱫᱩᱲᱩᱵ ᱵᱟᱲᱟᱜᱼᱟ ᱦᱚᱲ ᱠᱚ᱾ ᱟᱨ ᱱᱟᱣᱟ ᱜᱮᱠᱚ ᱵᱮᱱᱟᱣ ᱠᱟᱜᱼᱟ᱾ ᱟᱞᱮ ᱠᱚᱞᱮᱡᱽ ᱞᱮ ᱦᱤᱡᱩᱜ ᱥᱚᱢᱚᱭ ᱚᱱᱛᱮ ᱨᱮ ᱛᱟᱞᱮ ᱜᱟᱹᱰᱤ ᱛᱤᱸᱜᱩᱱ ᱛᱟᱦᱮᱱ᱾ ᱟᱨ ᱱᱤᱛᱚᱜ ᱢᱟ ᱱᱚᱰᱮ ᱢᱟ ᱠᱚᱞᱮᱡᱽ ᱵᱟᱝᱟ, ᱮᱱᱠᱷᱟᱱ ᱢᱟ ᱵᱟᱵᱚᱱ ᱦᱮᱡ ᱵᱟᱲᱟᱜ ᱠᱟᱱᱟ ᱡᱟᱹᱥᱛᱤ᱾ ᱱᱤᱛᱚᱜ ᱱᱟᱦᱟᱜ ᱜᱟᱹᱰᱤ ᱥᱳᱨᱩᱢ ᱥᱮᱴᱮᱨ ᱦᱩᱭ ᱟᱠᱟᱱᱟ ᱱᱟᱦᱟᱜ ᱛᱟᱵᱚᱱ, ᱦᱮᱸ ᱪᱮ, ᱨᱟᱭᱨᱚᱝᱯᱩᱨ ᱜᱮ᱾ ᱧᱮᱞ ᱫᱟᱲᱮᱭᱟᱜ ᱠᱟᱱ ᱜᱮᱭᱟ ᱵᱚᱱ, ᱜᱟᱹᱰᱤ ᱠᱚ ᱱᱚᱝᱠᱟ ᱠᱚ ᱦᱟᱴ ᱟᱠᱟᱜᱼᱟ᱾ ᱟᱨ ᱞᱟᱠᱷᱮ ᱠᱷᱚᱱ ᱪᱮᱛᱟᱱ ᱱᱚᱰᱮ ᱫᱚ ᱱᱟᱦᱟᱜ ᱡᱟᱦᱟᱸ ᱪᱮ ᱫᱟᱢ ᱫᱟᱢ ᱜᱟᱹᱰᱤ ᱱᱟᱦᱟᱜ ᱠᱚ ᱦᱟᱴ ᱟᱠᱟᱜᱼᱟ᱾ ᱟᱨ ᱵᱚᱱ ᱧᱮᱞ ᱞᱮᱜᱼᱟ, ᱧᱮᱞ ᱧᱚᱜᱟ ᱵᱚᱱ ᱪᱮᱫ ᱞᱮᱠᱟᱱ ᱜᱟᱹᱰᱤ ᱠᱚᱠᱚ ᱦᱟᱴ ᱟᱠᱟᱜᱼᱟ, ᱦᱮᱸ ᱪᱮ᱾ ᱱᱚᱜᱼᱚᱭ ᱱᱚᱣᱟ ᱱᱟᱦᱟᱜ ᱯᱩᱞᱥᱚᱨ ᱨᱮᱭᱟᱜ ᱜᱮ, ᱱᱚᱰᱮ ᱫᱚ ᱯᱩᱞᱥᱚᱨ ᱠᱳᱢᱯᱟᱱᱤ ᱜᱮ, ᱵᱟᱡᱟᱡᱽ ᱯᱩᱞᱥᱚᱨ᱾ ᱟᱨ ᱱᱚᱰᱮ ᱠᱷᱚᱱ ᱮᱱᱴᱨᱤ ᱱᱟᱦᱟᱜ ᱛᱟᱵᱚᱱ, ᱟᱨ ᱢᱤᱫᱴᱟᱝ ᱦᱤᱨᱳ ᱫᱷᱟᱨᱟ ᱵᱟᱡᱟᱡᱽ ᱯᱩᱞᱥᱚᱨ ᱛᱟᱦᱮᱸ ᱠᱟᱱᱟ, ᱠᱚᱵᱷᱚᱨ ᱪᱮᱦᱨᱟ ᱫᱷᱟᱨᱟ, ᱟᱫᱚ ᱚᱱᱟ ᱫᱚ ᱠᱤᱨᱤᱧ ᱠᱮᱜᱼᱟ ᱠᱚ ᱯᱟᱞᱮᱱ᱾ ᱱᱚᱜᱼᱚᱭ ᱱᱚᱝᱠᱟ ᱱᱟᱦᱟᱜ ᱵᱟᱡᱟᱡᱽ ᱯᱩᱞᱥᱚᱨ, ᱵᱟᱡᱟᱡᱽ ᱯᱩᱞᱥᱚᱨ ᱱᱤᱭᱟᱹ ᱱᱤᱱᱟᱹᱜ ᱫᱷᱟᱨᱟ ᱜᱮ ᱢᱮᱱᱟᱜᱼᱟ ᱱᱟᱦᱟᱜ ᱛᱟᱠᱚ᱾ ᱤᱧ ᱫᱚ ᱱᱚᱜᱼᱚᱭ ᱱᱚᱣᱟ ᱢᱚᱰᱮᱞ, ᱱᱚᱜᱼᱚᱭ ᱱᱚᱣᱟ ᱱᱟᱦᱟᱜ ᱵᱞᱮᱠ ᱢᱚᱰᱮᱞ, ᱟᱨ ᱱᱤᱛᱚᱜ ᱢᱟ ᱦᱳᱣᱟᱭᱤᱴ ᱦᱚᱸ ᱦᱮᱡ ᱟᱠᱟᱱᱟ, ᱢᱟᱲᱟᱝ ᱵᱟᱞᱮ ᱧᱟᱢᱮᱫ ᱛᱟᱦᱮᱸᱫ᱾ ᱱᱚᱣᱟ ᱠᱚ ᱪᱟᱸᱜᱟ ᱧᱮᱞᱚᱜ ᱠᱟᱱᱟ᱾ ᱟᱵᱚ ᱢᱟ ᱱᱤᱛᱚᱜ ᱟᱨ ᱵᱟᱨᱭᱟ ᱜᱟᱱ ᱠᱤᱨᱤᱧ ᱥᱟᱱᱟᱢᱟ, ᱱᱚᱰᱮᱢ ᱦᱮᱡ ᱮᱱᱠᱷᱟᱱ ᱵᱩᱡᱷᱟᱹᱣ ᱪᱮ, ᱟᱫᱚ ᱯᱩᱭᱥᱟᱹ ᱦᱚᱸ ᱵᱟᱭ ᱛᱟᱦᱮᱱᱟ ᱪᱮ᱾ ᱟᱨ ᱢᱤᱫᱴᱟᱝ ᱱᱟᱣᱟ ᱱᱟᱣᱟᱱᱟᱜ ᱠᱤᱨᱤᱧ ᱥᱟᱱᱟᱢᱟ, ᱪᱮᱦᱨᱟᱢ ᱧᱮᱞᱟ ᱮᱴᱟᱜ ᱜᱟᱹᱰᱤ ᱛᱟᱭᱚᱢ ᱛᱮᱢᱟ᱾ ᱚᱱᱮ ᱚᱱᱠᱟ᱾ ᱚᱱᱛᱮ ᱫᱚ ᱱᱟᱦᱟᱜ ᱦᱤᱨᱳ ᱦᱚᱱᱰᱟ ᱥᱳᱨᱩᱢ ᱢᱮᱱᱟᱜᱼᱟ᱾ ᱟᱨ ᱱᱚᱣᱟ ᱫᱚ ᱢᱮᱱ ᱨᱳᱰ ᱥᱩᱨ ᱨᱮᱜᱮ ᱱᱟᱦᱟᱜ ᱢᱮᱱᱟᱜ ᱛᱟᱵᱚᱱᱟ ᱪᱮ᱾ ᱱᱚᱜᱼᱚᱭ ᱱᱚᱰᱮ ᱢᱟᱨᱮ ᱵᱟᱭᱤᱠ ᱠᱚ ᱫᱚᱦᱚ ᱟᱠᱟᱫ ᱫᱚ, ᱱᱩᱠᱩ ᱠᱳᱢᱯᱟᱱᱤ ᱵᱟᱞᱟ ᱜᱮ ᱪᱮ ᱱᱚᱰᱮ ᱠᱚ ᱠᱟᱹᱢᱤ ᱠᱟᱱ, ᱰᱤᱭᱩᱴᱤ ᱠᱟᱱ᱾ ᱟᱨ ᱛᱤᱱᱨᱮ ᱞᱟᱜᱟᱣᱟᱹᱧ ᱠᱟᱱᱟᱭ, ᱚᱡᱽᱨᱟ ᱥᱟᱭ ᱠᱮᱧ ᱜᱟᱹᱰᱤ ᱢᱟ᱾ ᱟᱨ ᱚᱱᱟ ᱵᱷᱤᱛᱤᱨ ᱥᱮᱫ ᱱᱟᱦᱟᱜ ᱵᱚᱱ ᱵᱚᱞᱚ ᱧᱚᱜᱼᱟ, ᱚᱱᱛᱮ ᱨᱮᱠᱚ ᱥᱟᱨᱵᱷᱤᱥᱤᱝᱟ᱾ ᱱᱚᱣᱟ ᱱᱚᱛᱮ ᱨᱮᱫᱚ ᱥᱟᱨᱵᱷᱤᱥᱤᱝ ᱛᱟᱵᱚᱱ, ᱦᱮᱸ ᱪᱮ, ᱥᱟᱨᱵᱷᱤᱥᱤᱝ ᱪᱟᱹᱞᱩ ᱠᱚᱜᱼᱟ᱾ ᱱᱚᱣᱟ ᱠᱚ ᱨᱟᱹᱯᱩᱫ ᱥᱟᱭ ᱠᱟᱛᱮᱫ ᱠᱚ ᱟᱹᱜᱩ ᱟᱠᱟᱫᱼᱟ᱾ ᱟᱨ ᱱᱚᱣᱟ ᱯᱟᱴ ᱵᱟᱭ ᱧᱟᱢᱚᱜᱼᱟ ᱪᱮ? ᱱᱚᱰᱮ ᱱᱟᱦᱟᱜ ᱵᱮᱱᱟᱣ ᱟᱠᱚ ᱜᱟᱹᱰᱤ᱾ ᱵᱮᱱᱟᱣ ᱠᱚ, ᱚᱪᱚᱜᱟ ᱠᱚ, ᱞᱟᱜᱟᱣ ᱠᱚ᱾ ᱧᱮᱞ ᱫᱟᱲᱮᱭᱟᱜ ᱠᱟᱱ ᱜᱮᱭᱟ ᱵᱚᱱ᱾ ᱯᱞᱮᱴ ᱞᱟᱜᱟᱣᱮᱫᱼᱟ ᱱᱟᱦᱟᱜ ᱛᱟᱵᱚᱱ᱾ ᱱᱚᱝᱠᱟ ᱱᱟᱦᱟᱜ ᱫᱷᱟᱲᱟᱥ ᱜᱚᱫ ᱠᱟᱜᱼᱟ᱾ ᱟᱹᱰᱤ ᱡᱳᱨᱮ ᱴᱷᱮᱞᱟᱣ ᱠᱮᱫ ᱫᱚ᱾ ᱱᱚᱜᱼᱚᱭ ᱱᱚᱝᱠᱟ ᱛᱟᱵᱚᱱ, ᱱᱚᱜᱼᱚᱭ ᱱᱚᱰᱮ ᱱᱟᱦᱟᱜ ᱥᱳᱨᱩᱢ ᱨᱮ ᱦᱮᱸᱪᱮ, ᱱᱟᱣᱟ ᱱᱟᱣᱟ ᱜᱟᱹᱰᱤ ᱚᱠᱚᱭ ᱠᱚ ᱚᱠᱟ ᱞᱮᱠᱟᱱᱟᱜ ᱯᱮ ᱠᱤᱨᱤᱧ ᱥᱟᱱᱟ ᱯᱮᱭᱟ, ᱟᱫᱚ ᱱᱚᱰᱮ ᱠᱤᱨᱤᱧ ᱥᱟᱱᱟ ᱯᱮᱭᱟ ᱪᱮ ᱞᱟᱠᱷᱮ ᱠᱷᱚᱱ ᱪᱮᱛᱟᱱ ᱜᱮ᱾ ᱟᱨ ᱱᱚᱜᱼᱚ ᱱᱩᱭ ᱱᱟᱦᱟᱜ ᱱᱟᱣᱟ ᱞᱟᱭᱤᱴ ᱮ ᱟᱹᱜᱩ ᱠᱮᱫᱮᱭᱟ, ᱱᱩᱜᱼᱩ ᱱᱩᱭ ᱡᱟᱦᱟᱸ ᱪᱮ, ᱱᱩᱜᱼᱩ ᱱᱩᱭ, ᱢᱟᱱᱮ ᱥᱟᱭᱤᱰ ᱨᱮ ᱤᱱᱰᱤᱠᱮᱴᱚᱨ ᱱᱟᱣᱟ ᱢᱚᱰᱮᱞ᱾ ᱱᱩᱠᱩ ᱠᱚᱢᱟ ᱞᱟᱠᱷᱮ ᱥᱟᱴᱷᱤᱭᱟᱹ, ᱱᱩᱠᱩ ᱡᱟᱦᱟᱸ ᱪᱮ ᱠᱚ ᱛᱟᱦᱮᱸ ᱠᱟᱱᱟ᱾ ᱚᱱᱟ ᱱᱟᱦᱟᱜ ᱠᱮᱢᱮᱨᱟ ᱯᱷᱮᱢᱮᱨᱟᱭᱮᱫᱼᱟ ᱛᱟᱵᱚᱱ᱾ ᱚᱱᱟ ᱜᱟᱹᱰᱤ ᱱᱚᱢᱵᱚᱨ ᱥᱠᱮᱱᱤᱝ ᱵᱟᱭ ᱜᱟᱱᱚᱜ ᱠᱟᱱ ᱛᱟᱦᱮᱸᱫ, ᱟᱨ ᱥᱠᱮᱱᱤᱝ ᱮᱱᱟ᱾ ᱟᱨ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ, ᱦᱮᱸ ᱪᱮ? ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱟᱨ ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ, ᱦᱮᱸ ᱪᱮ? ᱟᱨ thank you, ᱟᱨ ᱢᱤᱫᱴᱟᱝ ᱵᱞᱚᱜ ᱜᱮ ᱱᱟᱦᱟᱜ ᱚᱯᱮᱠᱠᱷᱟ ᱠᱟᱜ ᱯᱮ᱾